ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱫᱷᱩᱱᱤᱭᱟᱹᱠᱷᱟᱹᱞᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱱᱟᱣᱟ ᱥᱮᱨᱢᱟ ᱨᱮ ᱟᱹᱰᱤ ᱨᱚᱠᱚᱢ ᱱᱟᱣᱟ ᱡᱤᱱᱤᱥ ᱨᱮᱱᱟᱜ ᱟᱥᱟ ᱠᱟᱛᱮ ᱵᱚ ᱠᱟᱹᱢᱤ ᱢᱟ, ᱠᱟᱨᱚᱱ ᱱᱤᱛ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱛᱟᱞᱟᱛᱮ ᱡᱟᱦᱟᱸ ᱛᱤᱱᱟᱹᱜ ᱵᱚ ᱠᱟᱹᱢᱤ ᱞᱟᱦᱟ ᱟᱠᱟᱫᱟ, ᱟᱹᱫᱤᱵᱟᱹᱥᱤ ᱠᱚ ᱵᱟᱧᱪᱟᱣ ᱰᱟᱦᱟᱨ ᱥᱮᱫ ᱵᱚ ᱟᱹᱜᱩᱭᱮᱫ ᱠᱚᱣᱟ᱾ ᱠᱟᱨᱚᱱ ᱱᱚᱜᱼᱚᱭ ᱥᱟᱸᱜᱮ ᱟᱹᱫᱤᱵᱟᱹᱥᱤ ᱧᱩᱛᱩᱢ ᱛᱮ ᱡᱮ ᱟᱹᱫᱤᱵᱟᱹᱥᱤᱭᱟᱜ ᱥᱳᱥᱚᱱ ᱜᱮᱠᱚ ᱠᱟᱹᱢᱤ ᱠᱟᱱᱟ᱾ ᱥᱳᱥᱚᱱ ᱢᱟᱱᱮ ᱢᱟᱨᱮ ᱵᱮᱵᱚᱥᱛᱷᱟ ᱛᱟᱞᱟᱛᱮ ᱟᱹᱫᱤᱵᱟᱹᱥᱤ ᱪᱮᱛᱟᱱ ᱱᱟᱦᱟᱪᱟᱨ ᱜᱮ ᱦᱩᱭᱩᱜ ᱠᱟᱱᱟ᱾ ᱟᱫᱚ ᱱᱚᱜᱼᱚᱭ ᱡᱮ ᱮᱴᱟᱜ ᱪᱷᱟᱹᱛᱤᱠ ᱡᱟᱹᱛᱤ ᱟᱵᱚ ᱠᱚ ᱪᱮᱛᱟᱱ ᱱᱟᱦᱟᱪᱟᱨ ᱠᱮᱭᱟ ᱠᱚ ᱥᱮ ᱱᱟᱦᱟᱪᱟᱨᱮᱫ ᱜᱮᱭᱟ ᱠᱚ, ᱱᱚᱣᱟ ᱫᱚ ᱮᱱᱛᱮ ᱨᱮᱦᱚᱸ ᱵᱚ ᱢᱟᱱᱟᱣ ᱫᱟᱲᱮᱭᱟᱜᱼᱟ, ᱢᱮᱱᱠᱷᱟᱱ ᱟᱯᱱᱟᱨ ᱦᱚᱲ ᱜᱮ ᱡᱩᱫᱤ ᱟᱯᱱᱟᱨ ᱦᱚᱲ ᱛᱟᱞᱟᱛᱮ ᱱᱟᱦᱟᱪᱟᱨᱚᱜᱼᱟᱭ, ᱛᱟᱦᱞᱮ ᱟᱹᱰᱤ ᱫᱩᱠ ᱵᱩᱡᱷᱟᱹᱜᱼᱟ᱾ ᱱᱚᱜᱼᱚᱭ ᱡᱮ ᱰᱟᱹᱱ ᱧᱩᱛᱩᱢ ᱛᱮ ᱟᱹᱫᱤᱵᱟᱹᱥᱤ ᱠᱚᱣᱟᱜ ᱢᱤᱫᱴᱮᱱ ᱜᱚᱱᱚᱦᱚᱛᱛᱟ ᱞᱮᱠᱟᱱ ᱠᱟᱹᱢᱤ ᱦᱚᱸ ᱧᱮᱞ ᱜᱮᱭᱟ ᱵᱚ ᱟᱵᱚᱣᱟᱜ ᱥᱚᱢᱟᱡᱽ ᱨᱮ ᱱᱤᱛ ᱦᱚᱸ ᱪᱟᱞᱟᱜ ᱠᱟᱱᱟ᱾ ᱟᱨ ᱱᱚᱣᱟ ᱨᱮ ᱟᱹᱰᱤ ᱜᱟᱱ ᱥᱚᱝᱜᱚᱴᱷᱚᱱ ᱦᱚᱸ ᱱᱚᱣᱟ ᱤᱫᱤ ᱠᱟᱛᱮ ᱟᱵᱚ ᱞᱮᱠᱟ ᱵᱟᱠᱚ ᱵᱤᱪᱟᱹᱨ ᱨᱟᱠᱟᱵ ᱠᱟᱫᱟ ᱥᱚᱢᱟᱡᱽ ᱨᱮ᱾ ᱟᱵᱚᱣᱟᱜ ᱡᱟᱦᱟᱸ ᱠᱟᱹᱢᱤ ᱱᱤᱱᱟᱹᱜ ᱫᱤᱱ ᱠᱟᱹᱢᱤ ᱠᱟᱫᱟ ᱵᱚ, ᱱᱚᱣᱟᱛᱮ ᱚᱱᱛᱚᱛᱚ ᱯᱚᱠᱠᱷᱮ ᱢᱤᱫᱴᱮᱱ ᱢᱮᱥᱮᱡᱽ ᱫᱚᱵᱚ ᱮᱢ ᱫᱟᱲᱮ ᱠᱟᱫᱟ ᱟᱛᱳ ᱨᱮ, ᱡᱮ ᱦᱮᱸ, ᱚᱠᱚᱭ ᱦᱚᱸ ᱡᱚᱠᱷᱚᱱ ᱵᱟᱠᱚ ᱜᱚᱲᱚᱜᱼᱟ, ᱟᱞᱮ ᱢᱮᱱᱟᱜ ᱞᱮᱭᱟ ᱟᱯᱮ ᱥᱟᱶ᱾ ᱱᱚᱜᱼᱚ ᱱᱚᱣᱟ ᱢᱤᱫᱴᱮᱱ ᱥᱚᱛ ᱥᱟᱦᱚᱥ ᱟᱵᱚ ᱵᱚ ᱥᱟᱢᱟᱝ ᱠᱟᱫᱟ ᱮᱠᱢᱟᱛᱨᱚ ᱡᱤᱣᱤᱫ ᱵᱚᱸᱜᱟ ᱟᱥᱤᱥ ᱛᱮ, ᱡᱤᱣᱤᱫ ᱵᱚᱸᱜᱟ ᱟᱥᱤᱨᱵᱟᱫᱽ ᱛᱟᱞᱟᱛᱮ ᱱᱚᱣᱟ ᱵᱚ ᱠᱟᱹᱢᱤ ᱠᱟᱱᱟ᱾ ᱟᱨ ᱦᱚᱸᱜᱼᱚ ᱱᱚᱣᱟ ᱜᱮ ᱟᱵᱚᱣᱟᱜ ᱱᱚᱣᱟ ᱢᱤᱫ ᱯᱨᱚᱠᱟᱨ ᱞᱟᱹᱭ ᱜᱟᱱᱚᱜᱼᱟ, ᱮᱴᱟᱜ ᱡᱟᱦᱟᱸ ᱛᱤᱱᱟᱹᱜ ᱜᱚᱱᱚ ᱥᱚᱝᱜᱚᱴᱷᱚᱱ ᱠᱚ ᱛᱟᱞᱟᱛᱮ ᱟᱵᱚᱣᱟᱜ ᱵᱤᱪᱟᱹᱨ ᱵᱟᱝ ᱢᱤᱫᱚᱜ ᱜᱮᱭᱟ᱾ ᱱᱚᱜᱼᱚ ᱱᱚᱣᱟ ᱠᱟᱨᱚᱱ ᱛᱮᱜᱮ, ᱠᱟᱨᱚᱱ ᱟᱵᱚ ᱥᱟᱪᱪᱟᱭᱤ ᱠᱟᱹᱢᱤ ᱫᱚᱵᱚ, ᱥᱟᱪᱪᱟ ᱠᱟᱛᱷᱟ ᱵᱚ ᱨᱚᱲ ᱮᱫᱟ, ᱟᱨ ᱟᱹᱫᱤᱵᱟᱹᱥᱤ ᱵᱟᱧᱪᱟᱣᱮᱫ ᱠᱚᱣᱟ ᱵᱚ, ᱱᱚᱣᱟ ᱜᱮ ᱵᱟᱥᱛᱚᱵ᱾ ᱢᱮᱱᱠᱷᱟᱱ ᱱᱤᱱ ᱫᱤᱱ ᱡᱟᱦᱟᱸ ᱠᱟᱹᱢᱤ ᱦᱚᱨᱟ ᱱᱤᱱᱟᱹᱜ ᱫᱤᱱ ᱵᱚ ᱧᱮᱞᱮᱫ ᱜᱮᱭᱟ, ᱥᱟᱸᱜᱮ ᱟᱹᱫᱤᱵᱟᱹᱥᱤ ᱧᱩᱛᱩᱢ ᱛᱮ ᱥᱳᱥᱚᱱ ᱜᱮᱠᱚ ᱠᱟᱹᱢᱤ ᱠᱟᱱᱟ᱾ ᱪᱟᱦᱮ ᱟᱥᱮᱠᱟ ᱧᱩᱛᱩᱢ ᱛᱮ ᱦᱩᱭᱩᱜ, ᱢᱟᱹᱡᱷᱤ ᱯᱟᱨᱜᱟᱱᱟ ᱧᱩᱛᱩᱢ ᱛᱮ ᱦᱩᱭᱩᱜ, ᱠᱟᱨᱚᱱ ᱱᱩᱠᱩ ᱱᱚᱣᱟ ᱠᱚ ᱵᱟᱠᱚ ᱵᱤᱨᱳᱫᱷ ᱮᱫᱟ, ᱢᱟᱱᱮ ᱫᱚ ᱱᱩᱠᱩ ᱫᱚᱠᱚ ᱚᱱᱟ ᱥᱚᱢᱚᱨᱛᱷᱚᱱ ᱫᱟᱠᱚ, ᱢᱟᱱᱮ ᱩᱱᱤ ᱥᱚᱢᱟᱡᱽ ᱠᱚ ᱜᱚᱡ ᱨᱮᱱᱟᱜ ᱠᱚ ᱠᱟᱹᱢᱤ ᱠᱟᱱᱟ᱾ ᱱᱚᱜᱼᱚᱭ ᱡᱮ ᱟᱹᱫᱤᱵᱟᱹᱥᱤ ᱱᱤᱱᱟᱹᱜ ᱫᱤᱱ ᱮᱠᱮᱨ ᱯᱚᱨ ᱮᱠ ᱱᱟᱦᱟᱪᱟᱨ ᱦᱩᱭᱩᱜ ᱠᱟᱱᱟ ᱱᱚᱣᱟ ᱰᱟᱹᱱ ᱧᱩᱛᱩᱢ ᱛᱮᱜᱮ᱾ ᱩᱠᱩᱨ ᱢᱟᱹᱡᱷᱤ ᱯᱟᱨᱜᱟᱱᱟ ᱢᱚᱦᱚᱞ ᱵᱟᱠᱚ ᱨᱚᱲ ᱠᱟᱫᱟ ᱛᱚ? ᱩᱠᱩᱨ ᱢᱤᱫᱴᱮᱱ ᱟᱥᱮᱠᱟ ᱦᱚᱸ ᱵᱟᱭ ᱨᱚᱲ ᱠᱟᱫᱟᱭ ᱛᱚ? ᱩᱠᱩᱨ ᱨᱟᱭᱴᱟᱨ ᱮᱥᱳᱥᱤᱭᱮᱥᱚᱱ ᱵᱟᱭ ᱨᱚᱲ ᱠᱟᱫᱟᱭ ᱛᱚ? ᱪᱮᱫᱟᱜ? ᱢᱤᱫᱴᱮᱱ ᱱᱚᱣᱟ ᱛᱚ ᱵᱷᱚᱭᱟᱵᱚᱦᱚ ᱢᱤᱫᱴᱮᱱ ᱵᱟᱹᱲᱤᱡ ᱡᱤᱱᱤᱥ ᱠᱟᱱᱟ ᱥᱮ, ᱪᱮᱫᱟᱜ ᱵᱟᱠᱚ ᱨᱚᱲ ᱫᱟᱲᱮᱭᱟᱫᱟ? ᱢᱮᱱᱠᱷᱟᱱ ᱦᱟᱺᱰᱤ ᱵᱟᱧᱪᱟᱣ ᱨᱮᱫᱚ ᱱᱩᱠᱩ ᱜᱮ ᱵᱤᱨᱳᱫᱷ ᱨᱮᱠᱚ ᱟᱬᱜᱚ ᱞᱮᱱ ᱜᱮᱭᱟ, ᱱᱩᱠᱩ ᱥᱚᱝᱜᱚᱴᱷᱚᱱ ᱜᱮ ᱱᱚᱣᱟ ᱠᱚ ᱵᱤᱨᱳᱫᱷᱮᱫ ᱜᱮᱭᱟ᱾ ᱱᱤᱛ ᱦᱚᱸᱠᱚ ᱞᱟᱹᱭ ᱮᱫᱟ ᱡᱮ ᱟᱵᱚ ᱱᱚᱣᱟ ᱫᱚ ᱵᱟᱹᱲᱤᱡ, ᱢᱟᱱᱮ ᱥᱚᱢᱟᱡᱽ ᱵᱚ ᱠᱟᱹᱢᱤ ᱠᱟᱱᱟ, ᱱᱚᱣᱟ ᱦᱟᱺᱰᱤᱭᱟᱜ ᱯᱨᱚᱪᱟᱨ ᱵᱟᱵᱚ ᱠᱚᱨᱟᱣᱮᱫ ᱛᱮ᱾ ᱚᱨᱛᱷᱟᱛ ᱱᱩᱠᱩ ᱥᱟᱹᱨᱤᱜᱮ ᱟᱹᱫᱤᱵᱟᱹᱥᱤᱭᱟᱜ ᱥᱳᱥᱚᱱ ᱨᱮ ᱯᱩᱨᱟᱹ ᱠᱚ ᱠᱟᱹᱢᱤ ᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱠᱟᱹᱢᱤᱭᱮᱫᱟᱭ ᱱᱤᱱ ᱫᱤᱱ ᱫᱷᱚᱨᱮ, ᱥᱟᱹᱨᱤᱜᱮ ᱢᱤᱫᱴᱮᱱ ᱥᱚᱢᱟᱡᱽ ᱨᱮ ᱱᱟᱣᱟ ᱢᱤᱫᱴᱮᱱ ᱡᱩᱜᱽ ᱮ ᱥᱟᱢᱟᱝ ᱠᱟᱫᱟᱭ᱾ ᱟᱨ ᱟᱵᱚᱨᱮᱱ ᱥᱟᱸᱜᱮ ᱱᱮᱛᱟ ᱠᱚᱨᱢᱤ ᱠᱚ ᱢᱮᱱᱟᱜ ᱵᱚᱱᱟ ᱡᱟᱦᱟᱸ ᱛᱤᱱᱟᱹᱜ, ᱟᱵᱚ ᱡᱩᱫᱤ ᱱᱚᱣᱟ ᱴᱷᱤᱠ ᱥᱟᱺᱦᱤᱡ ᱵᱚ ᱟᱛᱳ ᱴᱚᱞᱟ ᱨᱮᱵᱚ ᱯᱨᱚᱪᱟᱨᱟ ᱥᱮ, ᱥᱟᱹᱨᱤᱜᱮ ᱱᱤᱛ ᱫᱚ ᱟᱫᱚ ᱵᱟᱹᱲᱤᱡ ᱥᱚᱢᱟᱡᱽ ᱞᱟᱹᱜᱤᱫ ᱚᱠᱚᱭ ᱵᱟᱠᱚ ᱜᱚᱲᱚᱜᱼᱟ? ᱡᱮᱛᱮ ᱜᱮ ᱱᱟᱣᱟ ᱥᱚᱢᱟᱡᱽ, ᱱᱟᱣᱟ ᱰᱟᱦᱟᱨ ᱥᱮᱫ ᱜᱮᱠᱚ ᱦᱤᱡᱩᱜᱼᱟ᱾ ᱠᱟᱨᱚᱱ ᱱᱚᱰᱮ ᱜᱮᱛᱚ ᱵᱟᱧᱪᱟᱣ ᱨᱮᱱᱟᱜ ᱠᱟᱛᱷᱟ ᱢᱮᱱᱟᱜᱼᱟ, ᱱᱚᱰᱮ ᱜᱮᱛᱚ ᱥᱚᱢᱟᱡᱽ ᱡᱤᱣᱤᱫ ᱨᱮᱱᱟᱜ ᱠᱟᱛᱷᱟ ᱢᱮᱱᱟᱜᱼᱟ᱾ ᱱᱚᱣᱟ ᱥᱮᱸᱜᱮᱞ ᱚᱵᱷᱤᱡᱟᱱ ᱛᱟᱞᱟ ᱛᱮᱜᱮ ᱛᱚ ᱱᱚᱰᱮ ᱵᱩᱡᱷᱟᱹᱣ ᱠᱟᱱᱟ ᱵᱚ ᱡᱮ ᱟᱹᱫᱤᱵᱟᱹᱥᱤ ᱪᱮᱫ ᱞᱮᱠᱟᱛᱮᱵᱚ ᱢᱟᱱᱣᱟ ᱨᱩᱯ ᱛᱮᱵᱚ ᱯᱨᱚᱛᱤᱥᱴᱷᱟ ᱫᱟᱲᱮᱭᱟᱜᱼᱟ᱾ ᱥᱟᱹᱨᱤᱜᱮ ᱛᱮᱦᱮᱧ ᱱᱚᱜᱼᱚᱭ ᱡᱮ ᱟᱹᱫᱤᱵᱟᱹᱥᱤ ᱥᱚᱢᱟᱡᱽ ᱢᱮᱱᱟᱜᱼᱟ, ᱢᱮᱱᱠᱷᱟᱱ ᱟᱹᱫᱤᱵᱟᱹᱥᱤᱭᱟᱜ ᱢᱟᱹᱱ, ᱥᱚᱢᱢᱟᱱ, ᱤᱡᱽᱡᱚᱛ ᱚᱠᱚᱭ ᱦᱚᱸ ᱵᱟᱠᱚ ᱮᱢ ᱮᱫᱟ᱾ ᱪᱮᱫᱟᱜ? ᱠᱟᱨᱚᱱ ᱟᱵᱚᱣᱟᱜ ᱥᱚᱢᱟᱡᱽ ᱫᱚ ᱢᱟᱨᱮ ᱵᱮᱵᱚᱥᱛᱷᱟ ᱛᱮ ᱢᱮᱱᱟᱜ ᱛᱮ᱾ ᱛᱮᱦᱮᱧ ᱮᱴᱟᱜ ᱥᱚᱢᱟᱡᱽ ᱨᱮᱵᱚ ᱧᱮᱞ ᱢᱟᱥᱮ, ᱛᱤᱱᱟᱹᱜ ᱠᱚ ᱞᱟᱦᱟ ᱟᱠᱟᱱᱟ᱾ ᱪᱮᱫᱟᱜ? ᱠᱟᱨᱚᱱ ᱩᱱᱠᱩᱣᱟᱜ ᱥᱚᱢᱟᱡᱽ ᱨᱮᱦᱚᱸ ᱵᱟᱹᱲᱤᱡ ᱛᱟᱦᱮᱸ ᱠᱟᱱ ᱜᱮᱭᱟ, ᱵᱟᱹᱲᱤᱡ ᱵᱟᱹᱲᱤᱡ ᱡᱟᱦᱟᱸ ᱛᱤᱱᱟᱹᱜ ᱯᱨᱚᱛᱷᱟ, ᱡᱮᱭᱥᱮ ᱛᱤᱯᱤᱞ ᱛᱟᱞᱟᱠ ᱛᱟᱦᱮᱸ ᱠᱟᱱᱟ, ᱡᱮᱭᱥᱮ ᱟᱵᱚ ᱵᱚ ᱵᱟᱰᱟᱭ ᱦᱤᱱᱫᱩ ᱥᱚᱢᱟᱡᱽ ᱨᱮᱦᱚᱸ ᱥᱚᱛᱤᱫᱟᱦᱚ ᱯᱨᱚᱛᱷᱟ ᱛᱟᱦᱮᱸ ᱠᱟᱱᱟ, ᱵᱚᱞᱤ ᱯᱨᱚᱛᱷᱟ ᱛᱟᱦᱮᱸ ᱠᱟᱱᱟ, ᱟᱭᱢᱟ ᱨᱚᱠᱚᱢ ᱡᱤᱱᱤᱥ ᱡᱟᱦᱟᱸ ᱫᱚ ᱮᱴᱟᱜ ᱥᱚᱢᱟᱡᱽ ᱨᱮ ᱛᱟᱦᱮᱸ ᱠᱟᱱᱟ ᱵᱟᱹᱲᱤᱡ ᱢᱮᱱᱛᱮ, ᱢᱮᱱᱠᱷᱟᱱ ᱩᱱᱠᱩ ᱫᱚᱠᱚ ᱥᱟᱦᱟ ᱜᱤᱰᱤ ᱠᱮᱫᱟ᱾ ᱪᱮᱫᱟᱜ? ᱡᱮ ᱵᱟᱝᱟ ᱱᱟᱣᱟ ᱡᱩᱜᱽ, ᱱᱟᱣᱟ ᱥᱚᱢᱟᱡᱽ ᱥᱛᱷᱟᱯᱤᱛ ᱦᱩᱭᱩᱜᱼᱟ᱾ ᱟᱠᱚ ᱠᱚ ᱥᱛᱷᱟᱯᱤᱛ ᱠᱮᱫ ᱜᱮᱭᱟ᱾ ᱟᱨ ᱟᱯᱱᱟᱨ ᱦᱚᱲ ᱫᱚ ᱟᱯᱱᱟᱨ ᱦᱚᱲ ᱜᱮ ᱜᱚᱡ ᱮᱫ ᱢᱮ ᱫᱚᱭ᱾ ᱥᱟᱹᱨᱤ ᱜᱮᱛᱚ, ᱟᱵᱚ ᱛᱮᱦᱮᱧ ᱡᱟᱦᱟᱸ ᱛᱤᱱᱟᱹᱜ ᱤᱭᱩᱴᱩᱵᱟᱨ ᱨᱮ ᱠᱤᱪᱷᱩ ᱠᱤᱪᱷᱩ ᱠᱷᱮᱛᱨᱮᱧ ᱧᱮᱞ ᱠᱚᱜᱮᱭᱟ, ᱟᱵᱚᱭᱤᱡ ᱡᱤᱭᱟᱹᱲ ᱵᱚᱸᱜᱟ ᱤᱫᱤ ᱠᱟᱛᱮ ᱟᱹᱰᱤ ᱵᱟᱹᱲᱤᱡ ᱵᱟᱹᱲᱤᱡ ᱠᱚᱢᱮᱱᱴ ᱦᱚᱸᱠᱚ ᱨᱚᱲ ᱜᱮᱭᱟ, ᱢᱮᱱᱠᱷᱟᱱ ᱱᱚᱣᱟ ᱵᱟᱠᱚ ᱵᱩᱡᱷᱟᱹᱣ ᱫᱟ ᱡᱮ ᱵᱚᱭᱦᱟ, ᱟᱢ ᱡᱟᱦᱟᱸ ᱰᱟᱹᱨ ᱨᱮᱢ ᱟᱢᱮᱢ ᱫᱩᱲᱩᱵ ᱠᱟᱱᱟ, ᱚᱱᱟ ᱰᱟᱹᱨ ᱜᱮ ᱯᱟᱞᱮᱢ ᱢᱟᱜ ᱮᱫᱟ᱾ ᱟᱞᱮ ᱪᱮᱫ ᱞᱮ ᱠᱷᱚᱛᱤᱭᱮᱫᱟ ᱥᱚᱢᱟᱡᱟᱜ? ᱦᱟᱺᱰᱤ ᱵᱟᱧᱪᱟᱣ ᱨᱮᱱᱟᱜ ᱠᱟᱛᱷᱟ ᱞᱮ ᱞᱟᱹᱭᱫᱟ ᱥᱮ ᱦᱟᱺᱰᱤ ᱵᱟᱹᱲᱤᱡ ᱨᱮᱱᱟᱜ, ᱵᱟᱹᱜᱤ ᱨᱮᱱᱟᱜ ᱠᱟᱛᱷᱟ ᱞᱮ ᱞᱟᱹᱭᱫᱟ? ᱟᱞᱮ ᱢᱟ ᱦᱟᱺᱰᱤ ᱵᱟᱹᱜᱤ ᱨᱮᱱᱟᱜ ᱠᱟᱛᱷᱟ ᱞᱮ ᱞᱟᱹᱭᱫᱟ᱾ ᱦᱟᱺᱰᱤ ᱠᱷᱚᱱ ᱜᱮᱛᱚ ᱮᱦᱚᱵᱚᱜ ᱠᱟᱱᱟ ᱥᱚᱢᱟᱡᱟᱜ ᱢᱤᱫᱴᱮᱱ ᱵᱟᱹᱲᱤᱡ ᱡᱤᱱᱤᱥ᱾ ᱛᱮᱱ ᱚᱠᱟᱴᱟᱜ ᱵᱷᱚᱫᱨᱚ ᱥᱚᱢᱟᱡᱽ ᱢᱮᱱᱟᱜᱼᱟ ᱡᱮ ᱦᱟᱺᱰᱤ ᱚᱱᱟ ᱠᱚ ᱥᱛᱷᱟᱯᱤᱛ ᱠᱟᱫᱟ ᱠᱚ? ᱤᱧ ᱵᱟᱰᱟᱭᱟᱹᱧ ᱮᱴᱟᱜ ᱥᱚᱢᱟᱡᱽ ᱨᱮᱦᱚᱸ ᱢᱤᱫᱴᱮᱱ ᱱᱚᱣᱟ ᱦᱟᱺᱰᱤ ᱥᱮ ᱯᱟᱹᱣᱨᱟᱹ ᱥᱮ ᱱᱚᱝᱠᱟᱱᱟᱜ ᱠᱳᱱᱳ ᱪᱚᱞ ᱜᱮ ᱵᱟᱹᱱᱩᱜ ᱟᱠᱚᱣᱟᱜ ᱥᱚᱢᱟᱡᱽ ᱨᱮ ᱵᱚᱸᱜᱟ ᱵᱩᱨᱩ ᱧᱩᱛᱩᱢ ᱛᱮ᱾ ᱛᱟᱦᱮᱸ ᱨᱮᱦᱚᱸ ᱚᱱᱟ ᱫᱚ ᱥᱟᱢᱟᱝ ᱨᱮ ᱵᱟᱹᱱᱩᱜᱼᱟ, ᱫᱟᱱᱟᱝ ᱨᱮᱠᱚ ᱫᱚᱦᱚ ᱟᱠᱟᱫᱟ᱾ ᱟᱨ ᱟᱯᱱᱟᱨ ᱥᱚᱢᱟᱡᱽ ᱨᱮ ᱱᱚᱣᱟ ᱜᱮ ᱢᱟᱱᱮ ᱢᱟᱨᱟᱝ ᱢᱟᱨᱟᱝ ᱵᱷᱟᱵᱮ ᱵᱚ ᱨᱚᱲ ᱜᱮᱭᱟ ᱡᱮ ᱟᱞᱮᱭᱟᱜ ᱫᱚ ᱱᱩᱱ ᱢᱟᱨᱟᱝ ᱥᱚᱢᱟᱡᱽ ᱠᱟᱱᱟ, ᱱᱚᱣᱟ ᱛᱟᱞᱮ ᱦᱟᱺᱰᱤ ᱛᱟᱞᱮ ᱟᱞᱮᱭᱟᱜ ᱵᱚᱸᱜᱟ ᱵᱩᱨᱩ ᱨᱮᱱᱟᱜ ᱯᱨᱚᱥᱟᱫ᱾ ᱞᱟᱡᱟᱣ ᱨᱮᱱᱟᱜ ᱠᱟᱛᱷᱟ᱾ ᱚᱱᱠᱟᱱᱟᱜ ᱠᱟᱛᱷᱟ ᱠᱚᱵᱚ ᱨᱚᱲ ᱜᱮᱭᱟ ᱟᱹᱰᱤ ᱢᱟᱱᱮ ᱥᱚᱵᱽᱵᱚ ᱥᱚᱢᱟᱡᱽ ᱨᱮ᱾ ᱢᱟᱱᱮ ᱚᱱᱟᱛᱮ ᱫᱤᱠᱩ ᱯᱩᱥᱤ ᱟᱵᱚ ᱪᱮᱛᱟᱱ ᱠᱚ ᱞᱟᱸᱫᱟ ᱟᱵᱚᱱ ᱜᱮᱭᱟ᱾ ᱪᱮᱫᱟᱜ ᱵᱟᱝᱢᱟ ᱠᱚ ᱵᱩᱡᱷᱟᱹᱣ ᱠᱟᱫᱟ ᱡᱮ ᱱᱩᱠᱩ ᱥᱟᱱᱛᱟᱲ ᱥᱮ ᱟᱹᱫᱤᱵᱟᱹᱥᱤ ᱫᱚ ᱛᱤᱥ ᱦᱚᱸ ᱵᱟᱠᱚ ᱢᱩᱞ ᱥᱨᱳᱛ ᱨᱮ ᱵᱟᱠᱚ ᱦᱮᱡ ᱫᱟᱲᱮᱭᱟᱜᱼᱟ ᱱᱚᱣᱟ ᱵᱮᱵᱚᱥᱛᱷᱟ ᱛᱮ᱾ ᱵᱟᱰᱟᱭᱟᱠᱚ᱾ ᱚᱱᱟᱛᱮ ᱯᱨᱚᱛᱮᱠ ᱟᱹᱫᱤᱵᱟᱹᱥᱤᱭᱟᱜ ᱟᱛᱳ ᱟᱛᱳ ᱦᱟᱥᱟ ᱡᱟᱭᱜᱟ ᱨᱮᱡᱚᱜ ᱠᱟᱱ ᱨᱮᱦᱚᱸ, ᱡᱚᱢᱤᱱ ᱞᱩᱴᱚᱜ ᱠᱟᱱ ᱨᱮᱦᱚᱸ, ᱩᱱᱠᱩ ᱫᱤᱠᱩ ᱢᱤᱫᱴᱮᱱ ᱦᱚᱸ ᱵᱟᱠᱚ ᱥᱟᱢᱟᱝ ᱠᱟᱫᱟ ᱱᱚᱣᱟ ᱠᱟᱛᱷᱟ᱾ ᱪᱮᱫᱟᱜ? ᱵᱟᱰᱟᱭᱟᱠᱚ ᱡᱮ ᱱᱩᱠᱩ ᱡᱟᱦᱟᱸ ᱛᱤᱱ ᱫᱤᱱ ᱵᱷᱳᱨ ᱱᱚᱝᱠᱟ ᱜᱮᱠᱚ ᱛᱟᱦᱮᱱᱟ, ᱛᱟᱦᱞᱮ ᱱᱩᱠᱩᱣᱟᱜ ᱫᱚ ᱵᱟᱠᱚ ᱞᱟᱦᱟ ᱫᱟᱲᱮᱭᱟᱜᱼᱟ᱾ ᱟᱨ ᱛᱟᱹᱭ ᱜᱮ ᱛᱮᱦᱮᱧ ᱟᱵᱚᱭᱤᱡ ᱡᱤᱣᱤᱫ ᱵᱚᱸᱜᱟ ᱠᱷᱟᱹᱛᱤᱨ ᱛᱮᱜᱮ ᱵᱚ ᱵᱟᱰᱟᱭ ᱠᱟᱜ ᱜᱮᱭᱟ ᱡᱮ ᱥᱟᱨᱱᱟ ᱫᱷᱚᱨᱚᱢ ᱠᱳᱰ ᱧᱟᱢ ᱞᱮᱠᱷᱟᱱ ᱟᱵᱚᱣᱟᱜ ᱢᱟᱹᱱ ᱥᱚᱢᱢᱟᱱ ᱤᱡᱽᱡᱚᱛ ᱨᱩᱣᱟᱹᱲᱚᱜᱼᱟ᱾ ᱟᱵᱚ ᱵᱚ ᱚᱞᱚᱜ ᱯᱟᱲᱦᱟᱣ ᱫᱟᱲᱮᱭᱟᱜᱼᱟ, ᱥᱟᱱᱛᱟᱞᱤ ᱨᱟᱡᱽ ᱵᱷᱟᱥᱟ ᱡᱩᱫᱤ ᱵᱮᱱᱟᱜ ᱠᱷᱟᱱ ᱡᱷᱟᱲᱠᱷᱚᱸᱰ ᱯᱚᱱᱚᱛ ᱨᱮ, ᱱᱚᱣᱟ ᱠᱚ ᱚᱠᱚᱭᱮ ᱪᱮᱫ ᱟᱫ ᱵᱚᱱᱟᱭ? ᱱᱤᱱᱟᱹᱜ ᱫᱤᱱ ᱛᱚ ᱚᱠᱚᱭ ᱦᱚᱸ ᱵᱟᱠᱚ ᱦᱮᱡ ᱟᱠᱟᱱᱟ ᱥᱟᱢᱟᱝ ᱨᱮ ᱱᱚᱝᱠᱟᱱᱟᱜ ᱠᱟᱛᱷᱟ ᱨᱚᱲ ᱠᱟᱛᱮ᱾ ᱫᱤᱠᱩ ᱫᱚᱠᱚ ᱵᱩᱡᱷᱟᱹᱣ ᱠᱟᱜ ᱜᱮᱭᱟ ᱥᱟᱹᱨᱤᱜᱮ ᱱᱩᱠᱩᱣᱟᱜ ᱱᱤᱛ ᱫᱚ ᱱᱚᱣᱟ ᱛᱮᱜᱮ ᱵᱟᱧᱪᱟᱣ ᱨᱮᱱᱟᱜ ᱠᱟᱛᱷᱟ᱾ ᱢᱮᱱᱠᱷᱟᱱ ᱟᱵᱚᱨᱮᱱ ᱥᱟᱱᱛᱟᱲ ᱵᱚᱭᱦᱟ ᱟᱹᱰᱤ IPS, IAS officer ᱠᱚ ᱦᱩᱭ ᱟᱠᱟᱱ ᱨᱮᱦᱚᱸ ᱱᱤᱛ ᱦᱚᱸ ᱩᱱᱠᱩ ᱵᱚᱠᱟ ᱥᱟᱱᱛᱟᱲ ᱢᱟᱹᱡᱷᱤ ᱭᱟᱜ ᱟᱱᱰᱟᱨ ᱨᱮ ᱢᱮᱱᱟᱜ ᱠᱚᱣᱟ᱾ ᱵᱟᱠᱚ ᱢᱚᱪᱟ ᱠᱚ ᱠᱷᱩᱞᱟᱹᱣ ᱫᱟᱲᱮᱭᱟᱜ ᱜᱮᱭᱟ ᱚᱱᱟᱛᱮ᱾ ᱟᱨ ᱚᱱᱟ ᱠᱷᱟᱹᱛᱤᱨ ᱛᱮᱜᱮ ᱱᱤᱛ ᱦᱚᱸ ᱥᱚᱢᱟᱡᱽ ᱨᱮᱱᱟᱜ ᱟᱢᱩᱞ ᱯᱚᱨᱤᱵᱚᱨᱛᱚᱱ ᱡᱟᱦᱟᱸ ᱞᱟᱹᱠᱛᱤᱭᱟ, ᱚᱱᱟ ᱵᱟᱭ ᱯᱚᱨᱤᱵᱚᱨᱛᱚᱱᱚᱜ ᱠᱟᱱᱟ᱾ ᱚᱠᱚᱭ ᱦᱚᱸ ᱵᱟᱠᱚ ᱠᱩᱥᱤᱭᱟᱜ ᱠᱟᱱᱟ ᱯᱚᱨᱤᱵᱚᱨᱛᱚᱱ᱾ ᱩᱱᱠᱩ ᱵᱚᱛᱚᱨ ᱛᱮ ᱵᱟᱠᱚ ᱥᱟᱢᱟᱝᱚᱜ ᱠᱟᱱᱟ ᱱᱤᱛ ᱦᱚᱸ᱾ ᱟᱨᱮ ᱵᱷᱟᱭ, ᱜᱚᱝᱠᱮᱭᱟᱜ ᱠᱟᱛᱷᱟ ᱥᱚᱢᱚᱨᱛᱷᱚᱱ ᱠᱟᱛᱮ ᱦᱚᱸᱛᱚ ᱢᱤᱫᱴᱮᱱ ᱯᱮ ᱨᱚᱲ ᱫᱟᱲᱮ ᱠᱮᱭᱟ, ᱡᱩᱫᱤ ᱯᱨᱚᱠᱤᱛᱚ ᱟᱹᱫᱤᱵᱟᱹᱥᱤ ᱯᱮ ᱦᱩᱭ ᱠᱚᱜᱼᱟ᱾ ᱛᱮᱦᱮᱧ ᱜᱩᱨᱩ ᱜᱚᱝᱠᱮᱭᱟᱜ ᱧᱩᱛᱩᱢ ᱛᱮ ᱢᱟᱨᱟᱝ ᱢᱟᱨᱟᱝ ᱯᱳᱥᱴᱟᱨ ᱯᱮ ᱵᱮᱱᱟᱣ ᱫᱟᱲᱮᱭᱟᱜ ᱠᱟᱱᱟ, ᱜᱩᱨᱩ ᱜᱚᱝᱠᱮᱭᱟᱜ ᱠᱟᱛᱷᱟ ᱯᱮ ᱞᱟᱹᱭ ᱫᱟᱲᱮᱭᱟᱜ ᱠᱟᱱᱟ᱾ ᱢᱤᱫᱴᱮᱱ ᱥᱚᱢᱚᱭ ᱩᱱᱤ ᱜᱩᱨᱩ ᱜᱚᱝᱠᱮ ᱦᱚᱸᱛᱚ ᱱᱩᱭ ᱥᱚᱢᱟᱡᱽ ᱜᱮᱛᱚ ᱠᱚ ᱠᱟᱹᱴᱤᱡ ᱠᱚ, ᱢᱟᱱᱮ ᱠᱚ ᱥᱟᱦᱟ ᱠᱚᱞᱮ ᱠᱚ ᱫᱚᱦᱚ ᱞᱮᱫᱮᱭᱟ᱾ ᱱᱤᱛᱚᱜ ᱩᱱᱤᱭᱟᱜ ᱠᱚ ᱢᱟᱨᱠᱮᱴᱤᱝ ᱮᱫᱟ, ᱩᱱᱤ ᱧᱩᱛᱩᱢ ᱛᱮ ᱢᱟᱨᱟᱝ ᱢᱟᱨᱟᱝ ᱠᱟᱛᱷᱟ ᱠᱚ ᱨᱚᱲ ᱮᱫᱟ᱾ ᱢᱮᱱᱠᱷᱟᱱ ᱢᱤᱫᱴᱮᱱ ᱥᱚᱢᱚᱭ ᱱᱚᱣᱟ ᱵᱷᱩᱞ ᱥᱚᱢᱟᱡᱽ ᱠᱷᱟᱹᱛᱤᱨ ᱛᱮᱜᱮ ᱩᱱᱤ ᱜᱚᱢᱠᱮ ᱦᱚᱸ ᱟᱹᱰᱤ ᱢᱟᱨᱟᱝ ᱢᱩᱥᱠᱤᱞ ᱨᱮᱠᱚ ᱫᱚᱦᱚ ᱞᱮᱫᱮᱭᱟ, ᱟᱹᱰᱤ ᱨᱚᱠᱚᱢ ᱠᱟᱛᱷᱟ ᱠᱚ ᱞᱟᱹᱭ ᱞᱮᱫᱟ᱾ ᱟᱫᱚ ᱱᱚᱣᱟ ᱜᱮ ᱟᱵᱚᱣᱟᱜ ᱥᱚᱢᱟᱡᱽ ᱨᱮ ᱢᱟᱱᱮ ᱠᱷᱩᱵ ᱠᱚᱴᱷᱤᱱ ᱯᱚᱨᱤᱥᱛᱷᱤᱛᱤ ᱞᱟᱹᱭ ᱜᱟᱱᱚᱜᱼᱟ, ᱡᱮ ᱜᱩᱡᱩᱜ ᱥᱚᱢᱟᱡᱽ ᱨᱮᱦᱚᱸ ᱱᱤᱛ ᱦᱚᱸ ᱢᱟᱱᱮ ᱵᱤᱪᱟᱹᱨ ᱜᱮ ᱵᱟᱝ ᱮᱢ ᱥᱟᱢᱟᱝ ᱫᱟᱲᱮᱭᱟᱜ ᱠᱟᱱᱟ, ᱚᱠᱟᱴᱟᱜ ᱥᱟᱹᱦᱤ ᱚᱠᱟᱴᱟᱜ ᱴᱷᱤᱠ᱾ ᱛᱮᱦᱮᱧ ᱟᱵᱚ ᱫᱚᱵᱚ ᱵᱤᱪᱟᱹᱨ ᱧᱟᱢ ᱟᱠᱟᱫᱟ ᱯᱷᱟᱨᱪᱟ ᱯᱷᱩᱨᱪᱤ, ᱡᱮ ᱱᱚᱣᱟ ᱥᱮᱸᱜᱮᱞᱟᱜ ᱡᱟᱦᱟᱸ ᱵᱤᱪᱟᱹᱨ, ᱚᱨᱛᱷᱟᱛ ᱱᱟᱣᱟ ᱰᱟᱦᱟᱨ, ᱱᱟᱣᱟ ᱵᱤᱪᱟᱹᱨ ᱜᱮ ᱵᱟᱥᱛᱚᱵ ᱨᱮ ᱟᱵᱚᱭ ᱵᱟᱧᱪᱟᱣ ᱫᱟᱲᱮᱭᱟᱵᱚᱱᱟᱭ᱾ ᱚᱱᱟᱛᱮ ᱞᱟᱜᱮ ᱟᱵᱚ ᱱᱚᱣᱟ ᱠᱟᱹᱢᱤ ᱟᱨᱦᱚᱸ ᱞᱟᱦᱟ ᱦᱩᱭᱩᱜ ᱛᱟᱵᱚᱱᱟ᱾ ᱟᱵᱚᱨᱮᱱ ᱥᱮᱸᱜᱮᱞ ᱥᱮᱱᱟ ᱡᱟᱦᱟᱸ ᱛᱤᱱᱟᱹᱜ ᱢᱮᱱᱟᱜ ᱵᱚᱱᱟ, ᱟᱵᱚᱭᱤᱡ ᱡᱮᱣᱮᱫ ᱵᱚᱸᱜᱟ ᱱᱚᱣᱟ ᱠᱩᱠᱢᱩ ᱫᱚ ᱥᱟᱹᱨᱤ ᱛᱮᱜᱮ ᱦᱩᱭᱩᱜᱼᱟ᱾ ᱮᱠ ᱛᱚ ᱥᱟᱨᱱᱟ ᱫᱷᱚᱨᱚᱢ ᱠᱳᱰ ᱟᱨ ᱨᱟᱡᱽ ᱵᱷᱟᱥᱟ ᱡᱷᱟᱲᱠᱷᱚᱸᱰ ᱯᱚᱱᱚᱛ ᱨᱮ ᱡᱟᱦᱟᱸ ᱵᱟᱝ ᱡᱟᱦᱟᱸ ᱞᱮᱠᱟ ᱛᱮᱵᱚ ᱥᱛᱷᱟᱯᱤᱛ ᱢᱟ, ᱱᱚᱣᱟ ᱠᱚᱨᱟᱣ ᱛᱮᱜᱮ ᱦᱩᱭᱩᱜᱼᱟ᱾ ᱟᱨ ᱱᱟᱣᱟ ᱰᱟᱦᱟᱨ ᱨᱮᱜᱮ, ᱱᱟᱣᱟ ᱵᱤᱪᱟᱹᱨ ᱨᱮᱜᱮ ᱥᱟᱱᱟᱢ ᱟᱹᱫᱤᱵᱟᱹᱥᱤ ᱥᱟᱱᱛᱟᱲ ᱠᱚᱵᱚ ᱟᱹᱜᱩ ᱠᱚᱢᱟ, ᱛᱚᱵᱮ ᱜᱮ ᱮᱠᱡᱩᱴᱛᱟ ᱦᱤᱡᱩᱜᱼᱟ ᱥᱚᱢᱟᱡᱽ ᱨᱮ, ᱟᱨ ᱛᱚᱵᱮ ᱜᱮ ᱥᱚᱢᱟᱡᱽ ᱟᱵᱚ ᱵᱚ ᱞᱟᱦᱟ ᱫᱟᱲᱮᱭᱟᱜᱼᱟ᱾ ᱛᱮᱦᱮᱧ ᱢᱟ ᱮᱠᱡᱩᱴᱛᱟ ᱥᱚᱢᱟᱡᱽ ᱨᱮ ᱵᱟᱹᱱᱩᱜᱼᱟ, ᱚᱠᱚᱭ ᱦᱚᱸ ᱵᱟᱹᱱᱩᱜ ᱠᱚᱣᱟ, ᱚᱠᱚᱭ ᱨᱮᱱ ᱦᱚᱸ ᱡᱟᱦᱟᱸᱭᱟᱜ ᱥᱚᱢᱚᱥᱥᱟ ᱩᱱᱤᱜᱮ ᱵᱷᱩᱠᱛᱚᱵᱷᱳᱜᱤ᱾ ᱛᱮᱦᱮᱧ ᱟᱹᱫᱤᱵᱟᱹᱥᱤ ᱥᱚᱢᱟᱡᱽ ᱨᱮ ᱱᱚᱣᱟ ᱜᱮ ᱪᱟᱞᱟᱜ ᱠᱟᱱᱟ ᱟᱛᱳ ᱟᱛᱳ᱾ ᱢᱤᱫ ᱥᱚᱢᱚᱭ ᱫᱤᱠᱩ ᱯᱩᱥᱤ ᱟᱛᱳ ᱨᱮ ᱵᱟᱠᱚ ᱵᱚᱞᱚ ᱠᱚᱜᱼᱟ, ᱵᱟᱰᱟᱭᱟᱠᱚ ᱡᱮ ᱱᱩᱠᱩ ᱡᱩᱢᱤᱫ ᱜᱮᱭᱟ ᱠᱚ ᱢᱮᱱᱛᱮ᱾ ᱱᱤᱛ ᱫᱚᱠᱚ ᱵᱟᱰᱟᱭ ᱠᱟᱫᱟ᱾ ᱚᱲᱟᱜ ᱚᱲᱟᱜ ᱵᱚᱭᱦᱟ ᱵᱚᱭᱦᱟ ᱠᱤᱱ ᱛᱟᱯᱟᱢ ᱠᱟᱱᱟ, ᱚᱲᱟᱜ ᱚᱲᱟᱜ ᱥᱚᱢᱚᱥᱥᱟ, ᱢᱮᱱᱠᱷᱟᱱ ᱚᱠᱚᱭ ᱦᱚᱸ ᱧᱮᱞ ᱨᱮᱱ ᱦᱚᱲ ᱵᱟᱹᱱᱩᱜ ᱠᱚᱣᱟ᱾ ᱱᱚᱣᱟ ᱫᱚ ᱵᱟᱥᱛᱚᱵ ᱠᱟᱱᱟ᱾ ᱡᱟᱠ, ᱟᱫᱚ ᱱᱤᱱᱟᱹᱜ ᱜᱤᱧ ᱞᱟᱹᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱱᱤᱛᱚᱜ ᱱᱟᱣᱟ ᱨᱩᱯ ᱛᱮ ᱱᱤᱛᱚᱜ ᱞᱟᱦᱟ ᱦᱩᱭᱩᱜ ᱛᱟᱭᱟ, ᱟᱨᱚ ᱠᱮᱴᱮᱡ ᱧᱚᱜ ᱠᱟᱹᱢᱤ ᱦᱩᱭᱩᱜ ᱛᱟᱭᱟ, ᱛᱚᱵᱮ ᱜᱮ ᱱᱚᱣᱟ ᱥᱚᱢᱟᱡᱽ ᱫᱚᱵᱚ ᱵᱟᱧᱪᱟᱣ ᱨᱩᱣᱟᱹᱲ ᱫᱟᱲᱮᱭᱟᱜᱼᱟ᱾ ᱤᱧᱤᱧ ᱟᱥᱟ ᱠᱟᱱᱟ, ᱟᱵᱚ ᱵᱚ ᱟᱥᱟ ᱫᱟᱲᱮᱭᱟᱜᱼᱟ ᱡᱮ ᱟᱵᱚᱭᱤᱡ ᱡᱮᱣᱮᱫ ᱵᱚᱸᱜᱟ ᱟᱵᱚ ᱥᱟᱹᱦᱤ ᱰᱟᱦᱟᱨ ᱨᱮ ᱟᱹᱜᱩ ᱟᱠᱟᱫ ᱵᱚᱱᱟᱭ, ᱚᱱᱟ ᱢᱮᱱᱛᱮ ᱱᱚᱣᱟ ᱵᱟᱥᱛᱚᱵ ᱨᱩᱯ ᱫᱚ ᱧᱟᱢ ᱜᱮᱭᱟᱭ ᱜᱟᱯᱟ ᱦᱤᱞᱳᱜ᱾ ᱤᱱᱟᱹᱜ ᱜᱮ ᱢᱮᱱ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ᱾